ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫ ᱞᱤᱧ ᱥᱮᱛᱟᱜ ᱵᱮᱲᱟ ᱠᱷᱚᱱ ᱜᱮ᱾ ᱟᱨ ᱱᱚᱰᱮ ᱜᱮ ᱢᱮᱱᱟᱜ ᱞᱤᱧᱟ ᱱᱟᱦᱟᱜ ᱠᱳᱞᱠᱟᱛᱟ ᱨᱮᱜᱮ᱾ ᱟᱨ ᱱᱚᱣᱟ ᱨᱮᱱᱟᱜ ᱞᱟᱦᱟ ᱵᱷᱤᱰᱤᱭᱳ ᱧᱮᱞ ᱟᱠᱟᱫ ᱯᱮ, ᱚᱠᱚᱭ ᱠᱚᱯᱮ ᱵᱟᱰᱟᱭ ᱜᱮᱭᱟ ᱯᱮ ᱛᱮᱦᱮᱧᱟᱜ ᱪᱮᱫ ᱯᱞᱮᱱ ᱢᱮᱱᱟᱜᱼᱟ ᱱᱟᱦᱟᱜ᱾ ᱛᱚ ᱥᱮᱱᱚᱜ ᱠᱟᱱᱟᱞᱮ ᱱᱟᱦᱟᱜ ᱢᱟᱢᱚ ᱚᱲᱟᱜ ᱥᱮᱱ, ᱟᱨ ᱚᱱᱟ ᱞᱟᱦᱟᱨᱮ ᱥᱮᱱᱚᱜ ᱠᱟᱱᱟᱞᱮ ᱱᱟᱦᱟᱜ ᱡᱷᱚᱛᱚ ᱦᱚᱲ ᱛᱮᱜᱮ ᱤᱧᱤᱡ ᱢᱤᱫᱴᱟᱝ ᱵᱚᱱᱟᱜ ᱚᱲᱟᱜ ᱨᱮ᱾ ᱩᱱᱤ ᱫᱚ ᱵᱟᱭ ᱵᱟᱰᱟᱭᱟ ᱡᱮ ᱟᱞᱮ ᱪᱟᱞᱟᱜ ᱠᱟᱱᱟᱞᱮ ᱢᱮᱱᱛᱮ, ᱟᱨ ᱵᱤᱴᱤ ᱦᱚᱸ ᱵᱟᱭ ᱧᱮᱞ ᱟᱠᱟᱫᱮᱭᱟ, ᱟᱨ ᱩᱱᱤᱭᱟᱜ ᱦᱚᱸ ᱢᱤᱫᱴᱟᱝ ᱵᱟᱹᱵᱩ ᱦᱩᱭ ᱠᱟᱱ ᱛᱟᱭᱟ᱾ ᱛᱚ ᱚᱱᱟ ᱠᱷᱟᱹᱛᱤᱨ ᱛᱮ ᱵᱟᱱᱟ ᱦᱚᱲ ᱜᱮ ᱢᱤᱫ ᱥᱮᱨᱢᱟ ᱠᱷᱚᱱ ᱢᱟᱱᱮ ᱵᱟᱹᱞᱤᱧ ᱧᱮᱯᱮᱞ ᱟᱠᱟᱱᱟᱞᱤᱧ, ᱢᱤᱫ ᱥᱮᱨᱢᱟ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱰᱤᱥᱟᱭᱤᱰ ᱟᱠᱟᱫ ᱞᱤᱧ ᱵᱟᱝᱟ ᱱᱤᱭᱟᱹ ᱵᱟᱨ ᱪᱟᱞᱟᱜ ᱞᱤᱧ ᱫᱮᱠᱷᱟ᱾ ᱟᱨ ᱱᱚᱜᱼᱚᱭ ᱵᱟᱯᱤ ᱢᱟ ᱱᱚᱰᱮ ᱜᱮ ᱢᱮᱱᱟᱭᱟ, ᱵᱟᱯᱤ ᱫᱚ ᱵᱟᱭ ᱪᱟᱞᱟᱣ ᱫᱟᱲᱮᱭᱟᱜᱼᱟ, ᱵᱟᱯᱤᱭᱟᱜ ᱫᱚ ᱰᱤᱭᱩᱴᱤ᱾ ᱟᱨ ᱱᱚᱜᱼᱚᱭ ᱱᱚᱰᱮ ᱜᱟᱹᱰᱤ ᱵᱩᱠᱤᱝ ᱪᱟᱹᱞᱩᱜ ᱠᱟᱱᱟ᱾ ᱨᱮᱰᱤ ᱛᱟᱢ? ᱥᱟᱱᱟᱢ ᱠᱚᱜᱮ ᱡᱚᱦᱟᱨ᱾ ᱟᱨ ᱦᱳᱭ, ᱮᱠᱪᱩᱭᱮᱞᱤ ᱠᱟᱹᱴᱤᱡ ᱪᱩᱞᱩᱝ ᱥᱚᱨᱯᱨᱟᱭᱤᱡᱽ ᱮᱢ ᱯᱞᱟᱱ ᱨᱮᱜᱮ ᱢᱮᱱᱟᱜ ᱞᱤᱧᱟ᱾ ᱟᱡᱤᱡ ᱤᱨᱤᱞ ᱠᱩᱲᱤ ᱮᱵᱟᱨ ᱥᱚᱨᱯᱨᱟᱭᱤᱡᱽ᱾ ᱵᱟᱰᱟᱭᱟ ᱥᱮ ᱵᱟᱭ ᱵᱟᱰᱟᱭᱟ, ᱚᱱᱟ ᱫᱚ ᱱᱟᱦᱟᱜ ᱵᱟᱹᱞᱤᱧ ᱵᱟᱰᱟᱭᱟ ᱟᱹᱞᱤᱧ, ᱠᱤᱱᱛᱩ ᱡᱮᱛᱠᱤ ᱯᱞᱟᱱ ᱢᱮᱱᱟᱜᱼᱟ ᱟᱹᱞᱤᱧᱟᱜ ᱢᱚᱫᱽᱫᱷᱮ ᱨᱮᱜᱮ, ᱩᱱᱤ ᱫᱚ ᱵᱟᱭ ᱵᱟᱰᱟᱭᱟ᱾ ᱟᱨ ᱡᱟᱶᱟᱭ ᱜᱚᱢᱠᱮ ᱫᱚ ᱢᱮᱛᱟ ᱦᱩᱭ ᱠᱟᱫᱮᱭᱟᱞᱮ, ᱠᱷᱟᱹᱞᱤ ᱡᱮ ᱪᱟᱞᱟᱜ ᱠᱟᱱᱟᱞᱮ᱾ ᱟᱨ ᱢᱤᱫ ᱦᱚᱲ ᱦᱤᱨᱳᱭᱤᱱ ᱢᱮᱱᱟᱭᱟ, ᱩᱱᱤ ᱪᱮᱫᱟᱜ ᱵᱟᱫ ᱛᱟᱦᱮᱱᱟ? ᱦᱤᱡᱩᱜ ᱢᱮ, ᱦᱤᱡᱩᱜ ᱢᱮ᱾ ᱞᱟᱡᱟᱣ ᱵᱟᱢ ᱵᱩᱡᱮᱜᱼᱟ? ᱵᱟᱯᱤ ᱵᱟᱭ ᱪᱟᱞᱟᱜ ᱠᱟᱱᱟ᱾ ᱦᱮᱸ, ᱩᱱᱤ ᱵᱟᱯᱤ ᱫᱟᱨᱟᱭ ᱛᱤᱧ ᱛᱟᱦᱮᱸ ᱞᱮᱱᱠᱷᱟᱱ ᱫᱚ ᱚᱠᱟ ᱥᱮᱫ ᱦᱚᱸ ᱵᱟᱹᱧ ᱪᱟᱞᱟᱣ ᱫᱟᱲᱮᱭᱟᱜᱼᱟ᱾ ᱦᱮᱸ᱾ ᱚᱱᱟᱛᱮ ᱫᱟᱬᱟᱱ ᱠᱟᱱᱟ᱾ ᱦᱮᱸ᱾ ᱢᱟᱱᱮ ᱩᱱᱟᱹᱜ ᱫᱤᱱ ᱠᱷᱚᱱ ᱫᱟᱬᱟᱱ ᱠᱟᱱᱟ, ᱩᱱᱤ ᱤᱫᱤᱧ ᱠᱟᱱᱟ, ᱱᱩᱭ ᱤᱫᱤᱧ ᱠᱟᱱᱟ, ᱫᱟᱬᱟᱱ, ᱱᱩᱭ ᱤᱫᱤᱧ ᱠᱟᱱᱟ᱾ ᱩᱱᱟᱹᱜ ᱫᱤᱱ ᱠᱷᱚᱱ ᱫᱚ ᱵᱟᱭ ᱫᱟᱬᱟ ᱵᱟᱲᱟ ᱫᱟᱲᱮᱭᱟᱜ ᱠᱟᱱ ᱛᱟᱦᱮᱱᱟ, ᱡᱮᱦᱮᱛᱩ ᱵᱟᱯᱤ ᱢᱟ ᱰᱤᱭᱩᱴᱤ ᱪᱷᱩᱴᱤ ᱵᱟᱭ ᱧᱟᱢ ᱜᱮᱭᱟᱭ᱾ ᱯᱷᱤᱨ ᱟᱹᱞᱤᱧ ᱦᱚᱸ ᱦᱩᱰᱤᱧ ᱛᱟᱦᱮᱸ ᱞᱮᱱᱟᱞᱤᱧ, ᱟᱨ ᱱᱤᱛᱚᱜ ᱟᱹᱞᱤᱧ ᱥᱮᱬᱟ ᱵᱟᱲᱟ ᱠᱟᱛᱮ ᱵᱟᱹᱵᱩ ᱦᱚᱸ ᱵᱮᱥᱛᱚ ᱛᱟᱦᱮᱱ ᱜᱮᱭᱟ, ᱩᱱᱤ ᱦᱚᱸ ᱵᱟᱭ ᱤᱫᱤ ᱵᱟᱲᱟᱭ ᱜᱮᱭᱟ᱾ ᱛᱚ ᱟᱹᱞᱤᱧ ᱦᱮᱡ ᱞᱮᱠᱷᱟᱱ ᱛᱚᱠᱷᱚᱱ ᱜᱮ ᱟᱭᱱᱚᱢ ᱵᱤᱴᱤ ᱜᱮ ᱤᱫᱤᱭ ᱜᱮᱭᱟ ᱱᱟ᱾ ᱱᱩᱭ ᱤᱫᱤᱧ ᱠᱟᱱᱟ ᱫᱟᱬᱟᱱ ᱱᱮᱛᱟᱨ ᱫᱚ᱾ ᱦᱳᱭ᱾ ᱟᱨ ᱠᱚᱫᱤᱱ ᱠᱷᱟᱱ ᱜᱮᱠᱚ ᱥᱟᱵ ᱤᱫᱤᱧᱟ ᱠᱚ ᱦᱟᱸᱜ᱾ ᱛᱟᱲᱟᱢ ᱵᱟᱢ ᱫᱟᱲᱮᱭᱟᱜᱼᱟ᱾ ᱛᱟᱲᱟᱢ ᱵᱟᱹᱧ ᱫᱟᱲᱮᱭᱟᱜᱼᱟ, ᱛᱤᱭᱟᱹᱜ ᱠᱟᱹᱧᱟ ᱠᱚ, "ᱪᱚᱞᱚ ᱵᱩᱰᱤ, ᱪᱚᱞᱚ᱾" ᱚᱱᱠᱟ᱾ ᱦᱳᱭ᱾ ᱛᱚ ᱴᱷᱤᱠ ᱜᱮᱭᱟ, ᱪᱚᱞᱚ ᱜᱟᱹᱰᱤ ᱵᱩᱠᱤᱝ ᱦᱩᱭ ᱞᱮᱠᱷᱟᱱ ᱜᱮ ᱱᱤᱛᱚᱜ ᱟᱬᱜᱚᱱᱟᱞᱮ ᱱᱟᱦᱟᱜ᱾ ᱛᱚ ᱪᱚᱞᱚ ᱠᱟᱹᱴᱤᱡ ᱠᱟᱹᱴᱤᱡ ᱥᱮᱭᱟᱨ ᱮᱫ ᱯᱮᱭᱟᱞᱮ ᱱᱟᱦᱟᱜ, ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱥᱟ ᱠᱚᱨᱤ ᱵᱮᱥ ᱜᱮ ᱵᱩᱡᱷᱟᱹᱜᱼᱟ᱾ ᱚᱱᱟ ᱫᱚ ᱟᱵᱚ ᱫᱚ᱾ ᱴᱟᱴᱟ᱾ ᱟᱨ ᱚᱱᱟ ᱟᱨ ᱱᱚᱣᱟ ᱫᱚ? ᱱᱚᱣᱟ ᱪᱮᱫ ᱠᱟᱱᱟ? ᱡᱚᱢᱟᱜ᱾ ᱥᱟᱵ᱾ ᱦᱩᱭᱱᱟ, ᱪᱚᱞᱚ᱾ ᱥᱤᱭᱟᱞᱫᱟ᱾ ᱥᱤᱭᱟᱞᱫᱟ ᱥᱴᱮᱥᱚᱱ᱾ ᱛᱚ ᱯᱩᱨᱟᱹ ᱦᱮᱡ ᱥᱮᱴᱮᱨ ᱦᱩᱭ ᱠᱟᱱᱟᱞᱮ ᱱᱟᱦᱟᱜ, ᱟᱨ ᱵᱤᱴᱤ ᱢᱟ ᱡᱟᱹᱯᱤᱫ ᱦᱩᱭ ᱠᱟᱭ᱾ ᱟᱨ ᱥᱤᱭᱟᱞᱫᱟ ᱥᱴᱮᱥᱚᱱ ᱨᱮ ᱵᱷᱤᱲ ᱴᱟ ᱧᱮᱞ ᱛᱟᱵᱚᱱ ᱯᱮ ᱱᱚᱣᱟ᱾ ᱟᱨ ᱦᱳᱭ, ᱪᱮᱫ ᱞᱟᱹᱭ ᱜᱮᱭᱟ ᱠᱚ, ᱡᱟᱹᱥᱛᱤ ᱫᱚ ᱱᱟᱦᱟᱜ ᱵᱟᱵᱚᱱ ᱵᱷᱤᱰᱤᱭᱳᱭᱟ ᱱᱚᱰᱮ, ᱥᱮᱯᱴᱤ ᱦᱚᱸ ᱛᱟᱦᱮᱱ ᱜᱮᱭᱟ, ᱯᱩᱞᱤᱥ ᱠᱚ ᱢᱮᱱᱟᱜᱼᱟ, ᱛᱚ ᱡᱟᱹᱥᱛᱤ ᱵᱟᱵᱚᱱ ᱵᱷᱤᱰᱤᱭᱳᱭᱟ᱾ ᱟᱨ ᱠᱤᱪᱷᱩ ᱫᱤᱱ ᱞᱟᱦᱟ ᱨᱮᱜᱮ ᱱᱚᱝᱠᱟ ᱠᱮᱥ ᱢᱮᱥ ᱠᱚ ᱦᱩᱭ ᱟᱠᱟᱱᱟ, ᱚᱱᱟ ᱠᱷᱟᱹᱛᱤᱨ ᱟᱹᱞᱤᱧ ᱦᱚᱸ ᱵᱚᱛᱚᱨ ᱟᱠᱟᱱᱟᱞᱤᱧ, ᱵᱟᱹᱞᱤᱧ ᱵᱷᱤᱰᱤᱭᱳ ᱜᱮᱭᱟᱞᱤᱧ᱾ ᱮᱠᱟᱛᱷᱚᱨᱮ ᱫᱮᱡ ᱯᱚᱨᱮ ᱵᱷᱤᱰᱤᱭᱳ ᱨᱮ ᱨᱚᱯᱚᱲ ᱠᱟᱱᱟᱞᱤᱧ ᱱᱟᱦᱟᱜ᱾ ᱟᱨ ᱟᱞᱚᱯᱮ ᱞᱟᱹᱭᱟ᱾ ᱨᱮᱰᱤ ᱪᱟᱹᱞᱩᱭᱟ, ᱨᱮᱰᱤ᱾ ᱩᱱᱤ ᱥᱮᱛᱟᱜ ᱯᱟᱭᱟᱨ ᱨᱮ ᱵᱮᱨᱮᱫ ᱠᱟᱛᱮ ᱵᱟᱭ ᱫᱟᱹᱛᱟᱹᱱᱤ ᱠᱟᱱᱟ, ᱱᱤᱛᱚᱜ ᱫᱟᱹᱛᱟᱹᱱᱤ᱾ ᱱᱤᱛᱚᱜ ᱵᱤᱴᱤ ᱥᱟᱞᱟᱜ ᱠᱷᱮᱲᱚ ᱠᱷᱮᱲᱚ ᱛᱮᱧ ᱨᱤᱭᱮᱞᱟᱭᱤᱡᱽ ᱠᱤᱧ ᱡᱮ ᱵᱷᱤᱰᱤᱭᱳ ᱠᱚᱨᱮ ᱪᱮᱫᱟᱜ ᱞᱟᱹᱭ ᱜᱮᱭᱟ ᱠᱚ ᱡᱮ, "ᱦᱮᱸ, ᱜᱤᱫᱽᱨᱟᱹ ᱯᱤᱫᱽᱨᱟᱹ ᱚᱠᱚᱭ ᱦᱟᱛᱟᱣᱟ ᱢᱟᱥᱮ, ᱤᱱᱟᱹ ᱡᱷᱟᱢᱮᱞᱟ?" ᱩᱱᱤ ᱟᱹᱰᱤ ᱪᱮᱦᱨᱟ ᱥᱩᱠ ᱨᱮ ᱡᱟᱹᱯᱤᱫᱤᱧ ᱵᱷᱟᱹᱵᱤ ᱛᱟᱦᱮᱱ, ᱞᱟᱸᱜᱟ ᱵᱩᱡᱷᱟᱹᱣ ᱤᱧ᱾ ᱩᱱᱤ ᱥᱟᱵᱟᱭ ᱤᱧᱟᱹᱜ ᱪᱚᱥᱢᱟ᱾ ᱠᱤᱭᱩᱴ ᱜᱮᱭᱟᱭ, ᱠᱤᱱᱛᱩ ᱱᱚᱜᱼᱚᱭ ᱵᱚᱦᱚᱜ ᱪᱚᱢᱮᱫ ᱛᱟᱹᱞᱤᱧ᱾ ᱱᱚᱣᱟ ᱫᱚ ᱩᱭᱦᱟᱹᱨ ᱟᱠᱟᱫ᱾ ᱢᱟᱱᱮ ᱠᱟᱹᱴᱤᱡ ᱪᱩᱞᱩᱝ ᱪᱟᱱᱥ ᱧᱟᱢ ᱞᱮᱠᱷᱟᱱ ᱜᱮ ᱟᱫᱚ ᱥᱟᱵᱮᱜᱼᱟᱭ᱾ ᱩᱱᱤ ᱵᱷᱟᱵᱤᱭᱟ ᱤᱧ ᱱᱚᱝᱠᱟ ᱠᱚᱨᱟᱣ ᱦᱚᱪᱚᱭᱤᱧ, ᱛᱟᱦᱞᱮ ᱩᱱᱤ ᱤᱧ ᱥᱮᱫ ᱥᱩᱨ ᱦᱤᱡᱩᱜᱼᱟᱭ᱾ 120 ᱴᱟᱠᱟ ᱠᱤᱞᱳ᱾ ᱟᱪᱪᱷᱟ, ᱡᱟᱶᱟᱭ ᱫᱚ ᱢᱤᱛᱟᱹᱧ ᱠᱟᱱᱟ ᱡᱮ ᱟᱡ ᱨᱮᱱ ᱜᱟᱛᱮ ᱦᱤᱡᱩᱜ ᱠᱟᱱᱟ ᱠᱚ, ᱟᱨ ᱜᱟᱛᱮ ᱵᱟᱹᱦᱩ ᱟᱨ ᱜᱤᱫᱽᱨᱟᱹ ᱟᱨ ᱢᱟ ᱦᱤᱡᱩᱜ ᱠᱟᱱᱟ᱾ ᱠᱚᱭᱚᱜ ᱠᱮᱫᱟᱭ᱾ ᱮ ᱵᱟᱵᱟ, ᱦᱮᱸ? ᱚᱱᱟ ᱠᱷᱟᱹᱛᱤᱨ ᱥᱟᱡ ᱥᱟᱯᱲᱟᱣ ᱟᱠᱟᱱᱟ ᱵᱟᱝ? ᱦᱮᱸ? ᱦᱳᱭ᱾ ᱦᱮᱸ᱾ ᱛᱚ ᱦᱳᱭ, ᱧᱮᱞ ᱠᱮᱜᱼᱟ ᱯᱮ ᱥᱟᱨᱯᱨᱟᱭᱤᱡᱽ, ᱤᱨᱤᱞᱤᱧ ᱴᱷᱮᱱ ᱜᱮ ᱦᱮᱡ ᱟᱠᱟᱱᱟᱞᱤᱧ᱾ ᱩᱱᱤ ᱫᱚ ᱵᱟᱰᱟᱭ ᱞᱮᱭᱟ, ᱪᱮᱫ ᱦᱚᱸ ᱥᱟᱨᱯᱨᱟᱭᱤᱡᱽ ᱫᱚ ᱵᱟᱝᱟ, ᱩᱱᱤ ᱢᱟᱲᱟᱝ ᱠᱷᱚᱱ ᱜᱮ ᱠᱷᱚᱵᱚᱨ ᱟᱠᱟᱫᱮᱭᱟ ᱠᱚ᱾ ᱟᱹᱞᱤᱧ ᱜᱮᱥ ᱫᱚ ᱜᱮᱥᱮᱫ ᱛᱟᱦᱮᱱᱟᱞᱤᱧ ᱡᱮ ᱵᱟᱠᱷᱟᱱ ᱴᱟᱴᱠᱟ ᱜᱮ ᱦᱮᱡ ᱞᱮᱠᱷᱟᱱ ᱩᱱᱤ ᱦᱚᱸ ᱮᱜᱮᱨ ᱞᱤᱧᱟ ᱱᱟᱦᱟᱜ᱾ ᱟᱨ ᱦᱳᱭ, ᱠᱟᱹᱴᱤᱡ ᱪᱩᱞᱩᱝ ᱦᱮᱡ ᱞᱮᱱᱟᱞᱤᱧ, ᱠᱟᱹᱴᱤᱡ ᱪᱩᱞᱩᱝ ᱩᱱᱤ ᱦᱚᱸ ᱯᱷᱳᱱ ᱫᱚ ᱯᱷᱳᱱ ᱞᱮᱭᱟᱭ᱾ ᱦᱚᱸ, ᱟᱫᱚ ᱵᱟᱭ ᱨᱟᱹᱥᱠᱟᱹ ᱠᱟᱱᱟ᱾ ᱟᱨᱮ᱾ ᱵᱟᱭ ᱨᱟᱹᱥᱠᱟᱹ ᱠᱟᱱᱟ᱾ ᱠᱷᱟᱹᱴᱱᱤ ᱵᱟᱲᱦᱟᱣ ᱦᱚᱪᱚ ᱠᱮᱫ ᱜᱮᱭᱟ᱾ ᱟᱪᱪᱷᱟ, ᱟᱪᱪᱷᱟ᱾ ᱦᱳᱭ, ᱵᱟᱲᱟᱭ ᱜᱮᱭᱟ ᱟᱹᱞᱤᱧ ᱦᱮᱡ ᱞᱮᱠᱷᱟᱱ ᱠᱟᱹᱢᱤ ᱦᱩᱭᱩᱜ ᱛᱟᱭᱟ᱾ ᱚᱱᱮ ᱵᱮᱪᱟᱨᱟ ᱜᱤᱛᱤᱡ ᱦᱚᱲ ᱦᱟᱨᱠᱮᱛ ᱦᱚᱪᱚᱭ ᱠᱟᱱᱟ ᱞᱤᱧ᱾ ᱡᱟᱹᱯᱤᱫ ᱠᱟᱜᱼᱟᱭ ᱛᱚ᱾ ᱟᱫᱚ ᱟᱵᱚ ᱠᱷᱟᱹᱛᱤᱨ ᱛᱮ ᱡᱟᱹᱯᱤᱫ ᱫᱚ ᱵᱟᱭ ᱫᱟᱲᱮᱭᱟᱜ ᱠᱟᱱᱟ᱾ ᱢᱚᱱᱮ ᱢᱚᱱᱮ ᱛᱚ ᱮᱜᱮᱨ ᱫᱚ ᱮᱜᱮᱨᱮᱫ ᱞᱤᱧᱟ, ᱠᱤᱱᱛᱩ ᱟᱫᱚ ᱪᱮᱫ ᱪᱤᱠᱟᱹᱭᱟᱢ? ᱦᱮᱡ ᱢᱟ ᱦᱩᱭᱩᱜ ᱛᱟᱹᱞᱤᱧᱟ᱾ ᱥᱟᱹᱨᱤ ᱜᱮ᱾ ᱩᱱᱤ ᱦᱟᱛᱟᱣ ᱛᱮᱜᱮ ᱫᱩᱲᱩᱵ ᱠᱚᱜ᱾ ᱟᱫᱚ ᱥᱟᱰᱜᱮ ᱛᱮᱜᱮ ᱴᱟᱴᱠᱟ ᱜᱮ ᱟᱹᱞᱤᱧ ᱦᱚᱸ ᱦᱮᱡ ᱟᱠᱟᱱᱟᱞᱤᱧ᱾ ᱟᱨ ᱩᱱᱠᱤᱱ ᱦᱚᱸ ᱟᱹᱲᱤᱥ ᱫᱚ ᱟᱹᱲᱤᱥ ᱟᱠᱟᱱᱟ ᱠᱤᱱ, ᱯᱷᱳᱱ ᱞᱮᱜᱼᱟ ᱞᱤᱧ ᱛᱚ᱾ ᱤᱧ ᱥᱮ ᱛᱤᱥ ᱫᱤᱱ ᱠᱷᱚᱱ ᱵᱟᱹᱧ ᱧᱮᱞ ᱥᱟᱱᱟᱧ ᱠᱟᱱ ᱛᱟᱦᱮᱸᱫ᱾ ᱵᱟᱝᱟ, ᱩᱱᱤ ᱥᱟᱰᱜᱮᱧ ᱠᱟᱹᱴᱤᱡ ᱪᱩᱞᱩᱝ ᱟᱹᱲᱤᱥ ᱟᱠᱟᱱᱟ᱾ ᱩᱱᱤ ᱞᱟᱹᱭ ᱠᱮᱜᱼᱟ, "ᱟᱵᱮᱱ ᱵᱤᱱᱟᱹ ᱯᱷᱳᱱ ᱛᱮ ᱦᱤᱡᱩᱜ ᱠᱟᱱᱟ ᱵᱤᱱ, ᱞᱟᱹᱭ ᱞᱮᱠᱷᱟᱱ ᱤᱧ ᱠᱟᱹᱴᱤᱡ ᱪᱩᱞᱩᱝ ᱵᱟᱠᱷᱟᱱ ᱛᱟᱦᱮᱸ ᱠᱚᱜ ᱤᱧ᱾" ᱟᱫᱚ ᱟᱹᱞᱤᱧ ᱦᱚᱸ ᱴᱟᱴᱠᱟ ᱜᱮ ᱦᱮᱡ ᱟᱠᱟᱱᱟᱞᱤᱧ᱾ ᱦᱮᱸ, ᱟᱡᱟᱜ 10 ᱫᱤᱱ ᱪᱷᱩᱴᱤ ᱢᱮᱱᱟᱜᱼᱟ, ᱚᱱᱟ ᱢᱮᱛᱟ ᱠᱤᱱᱟᱹᱧ ᱛᱚ᱾ ᱦᱚᱸ, ᱦᱚᱸ, ᱦᱚᱸ᱾ ᱵᱟᱝ ᱪᱟᱞᱟᱜ? ᱦᱮᱸ? ᱵᱟᱝᱟ, ᱮᱢᱱᱤ ᱵᱟᱵᱟ ᱪᱟᱞᱟᱜ ᱠᱟᱱᱟ ᱛᱚ᱾ ᱵᱟᱵᱟ ᱪᱟᱞᱟᱜ ᱠᱟᱱᱟ᱾ ᱛᱚ ᱱᱩᱭ ᱧᱮᱞ ᱜᱮ ᱵᱟᱦᱟᱱᱟ ᱦᱮᱡ ᱞᱮᱱᱟᱞᱤᱧ᱾ ᱱᱩᱠᱤᱱ ᱴᱷᱮᱱ ᱢᱟ ᱵᱟᱹᱞᱤᱧ ᱥᱮᱱ ᱫᱟᱲᱮ ᱞᱮᱱᱟᱞᱤᱧ ᱯᱩᱨᱩᱞᱤᱭᱟᱹ᱾ ᱢᱮᱛᱟ ᱞᱮᱫᱮᱧ ᱯᱩᱨᱩᱞᱤᱭᱟᱹ ᱨᱮ ᱛᱟᱦᱮᱸ ᱠᱚᱜ ᱢᱮ ᱱᱟᱦᱟᱜ, ᱟᱹᱞᱤᱧ ᱱᱚᱣᱟ ᱵᱟᱦᱟᱱᱟ ᱨᱮ ᱚᱰᱚᱠ ᱠᱚᱜᱼᱟ ᱞᱤᱧ᱾ ᱛᱚ ᱱᱩᱭ ᱢᱟ ᱠᱷᱟᱹᱞᱤ ᱞᱚᱜᱚᱱ ᱮᱱᱟ ᱠᱷᱟᱹᱞᱤ, ᱴᱷᱤᱠ ᱜᱮᱭᱟ, ᱛᱟᱦᱚᱸ ᱱᱚᱣᱟ ᱵᱟᱦᱟᱱᱟ ᱨᱮ ᱦᱮᱡ ᱮᱱᱟᱞᱤᱧ᱾ ᱵᱟᱹᱵᱩ ᱱᱚᱜᱼᱚᱭ ᱛᱤᱱᱟᱹᱝ ᱢᱤᱫ ᱪᱟᱸᱫᱚ ᱦᱩᱭᱩᱜ ᱠᱟᱱ ᱛᱟᱭᱟ᱾ ᱟᱨ ᱵᱤᱴᱤ ᱧᱮᱞ ᱛᱟᱵᱚᱱ ᱯᱮ, ᱩᱱᱤ ᱫᱚ ᱟᱡᱟᱜ ᱵᱮᱰ, ᱟᱡᱟᱜ ᱮᱨᱤᱭᱟ᱾ ᱫᱟᱫᱩ ᱟᱥᱛᱮ, ᱫᱟᱫᱩ ᱴᱟᱴᱟ᱾ ᱱᱤᱛᱚᱜ ᱫᱚ ᱨᱩᱣᱟᱹᱲ ᱮᱱᱟᱞᱮ᱾ ᱚᱱᱟ ᱴᱟᱭᱤᱢ ᱨᱮ ᱵᱟᱨᱭᱟ ᱜᱤᱫᱽᱨᱟᱹ ᱜᱮ ᱮᱢᱚᱱ ᱯᱮᱸ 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 ᱮᱫ ᱛᱟᱦᱮᱸᱱᱮ, ᱢᱟᱱᱮ ᱟᱨ ᱤᱪᱪᱷᱟᱹ ᱵᱟᱝ ᱦᱩᱭᱩᱜ ᱠᱟᱱ ᱛᱟᱦᱮᱸᱱᱟ ᱡᱮ ᱠᱮᱢᱮᱨᱟᱴᱟ ᱚᱱ ᱞᱟᱹᱜᱤᱫ᱾ ᱛᱚ ᱱᱚᱜᱼᱚᱭ ᱰᱟᱭᱮᱴ ᱢᱟᱥᱴᱟᱨ ᱧᱮᱞ ᱛᱟᱵᱚᱱ ᱯᱮ᱾ ᱵᱷᱟᱹᱵᱤ ᱜᱤᱧ ᱡᱮ ᱵᱟᱦᱟᱨ ᱛᱮ ᱦᱮᱡ ᱞᱮᱠᱷᱟᱱ ᱠᱟᱹᱴᱤᱡ ᱪᱩᱞᱩᱝ ᱠᱚᱱᱴᱨᱳᱞᱤᱧ, ᱛᱟᱦᱚᱸ ᱢᱤᱫ ᱫᱤᱱ ᱦᱩᱭᱱᱟ ᱠᱚᱱᱴᱨᱳᱞ ᱠᱟᱛᱮ ᱜᱮ ᱡᱚᱢᱤᱧ, ᱢᱟᱱᱮ ᱴᱳᱴᱟᱞᱤ ᱟᱫᱚ ᱢᱟᱲᱟᱝ ᱞᱮᱠᱟ ᱫᱚ ᱵᱟᱝᱟ ᱡᱮ ᱯᱩᱨᱟᱹ ᱨᱟᱠᱷᱟ ᱞᱮᱠᱟ ᱡᱚᱢᱤᱧ᱾ ᱠᱤᱱᱛᱩ ᱢᱤᱫᱴᱤᱡ ᱫᱚᱠᱟᱱ ᱨᱮ ᱧᱮᱞ ᱧᱟᱢ ᱠᱤᱧ, ᱱᱚᱣᱟ ᱤᱧ ᱟᱹᱰᱤ ᱡᱳᱨ ᱠᱩᱥᱤᱭᱟᱜ ᱜᱤᱧ᱾ ᱠᱳᱞᱠᱟᱛᱟ ᱦᱮᱡ ᱞᱮᱠᱷᱟᱱ ᱱᱚᱣᱟ ᱱᱩᱭ ᱵᱟᱰᱟᱭ ᱜᱮᱭᱟ᱾ ᱦᱳᱭ᱾ ᱦᱮᱸ, ᱵᱟᱰᱟᱭ ᱜᱮᱭᱟ᱾ ᱰᱟᱞᱤ ᱨᱮᱱᱟᱜ᱾ ᱦᱳᱭ᱾ ᱛᱚ ᱚᱱᱟ ᱨᱮᱱᱟᱜ ᱟᱫᱚ ᱯᱚᱠᱚᱲᱟ ᱵᱷᱟᱹᱵᱤ ᱠᱤ ᱠᱟᱹᱴᱤᱡ ᱵᱟᱨᱭᱟ ᱜᱟᱱ ᱡᱚᱢᱤᱧ᱾ ᱟᱫᱚ 100 ᱜᱨᱟᱢ ᱦᱟᱛᱟᱣ ᱤᱧ, ᱠᱟᱨᱚᱱ ᱩᱱᱤ ᱡᱚᱢ ᱞᱮᱠᱷᱟᱱ ᱤᱧ ᱡᱚᱢ ᱥᱟᱱᱟᱧᱟ, ᱤᱧ ᱧᱮᱞ ᱞᱮᱠᱷᱟᱱ ᱢᱟ ᱡᱚᱢ ᱥᱟᱱᱟᱧᱟ᱾ ᱟᱫᱚ ᱡᱚᱛᱚ ᱦᱚᱲ ᱞᱟᱹᱜᱤᱫ ᱡᱚᱢ ᱞᱟᱹᱜᱤᱫ ᱠᱟᱹᱴᱤᱡ ᱠᱟᱹᱴᱤᱡ᱾ ᱟᱨ ᱥᱮᱭ ᱛᱚ ᱚᱞᱨᱮᱰᱤ ᱪᱤᱴ ᱢᱤᱞ ᱦᱩᱭ ᱟᱠᱟᱱᱟ, ᱛᱚ ᱪᱤᱴ ᱢᱤᱞ ᱞᱮᱠᱷᱟᱱ ᱟᱨ ᱥᱮᱭ ᱛᱚ ᱦᱩᱭ ᱠᱟᱱᱟ᱾ ᱡᱚᱢ ᱞᱮᱜᱮ ᱵᱚᱱ ᱟᱵᱟᱨ ᱪᱟᱞᱟᱣ ᱠᱟᱛᱮ ᱰᱟᱭᱮᱴ ᱟᱨ ᱪᱮᱫ᱾ ᱦᱳᱭ, ᱱᱤᱛᱚᱜ ᱫᱚ ᱨᱩᱣᱟᱹᱲ ᱠᱟᱱᱟᱞᱮ᱾ ᱪᱤᱠᱟᱹᱭᱮᱱᱟ? ᱢᱟᱱᱮ ᱪᱟᱵᱟ ᱟᱠᱟᱱᱟ, ᱱᱤᱛᱚᱜ ᱞᱚᱞᱚ ᱞᱚᱞᱚ ᱪᱷᱟᱸᱠᱟ ᱠᱟᱛᱮ ᱮᱢᱚᱜ ᱠᱟᱱᱟ᱾ 10 ᱴᱟᱠᱟ ᱫᱮᱱ᱾ ᱪᱚᱞᱚ᱾ ᱤᱧ ᱚᱱᱟ ᱠᱷᱟᱹᱛᱤᱨ ᱢᱮᱛᱟ ᱠᱤᱫᱟᱹᱧ, 10 ᱴᱟᱠᱟ ᱨᱮᱱᱟᱜ ᱟᱹᱜᱩᱭ ᱢᱮ, 10 ᱴᱟᱠᱟ᱾ ᱤᱧ ᱢᱮᱱᱟᱭ ᱫᱚᱧ, 10 ᱴᱟᱠᱟ ᱫᱚ ᱵᱟᱝ ᱥᱟᱴᱟ ᱠᱚ ᱪᱟᱠᱷᱟ ᱞᱟᱹᱜᱤᱫ᱾ ᱦᱳᱭ᱾ ᱟᱪᱪᱷᱟ, ᱴᱷᱤᱠ ᱜᱮᱭᱟ, ᱢᱤᱫᱴᱟᱝ ᱡᱚᱢ ᱢᱮ ᱟᱢ, ᱵᱟᱫ ᱵᱟᱹᱠᱤ᱾ 10 ᱴᱟᱠᱟ ᱨᱮᱱᱟᱜ ᱟᱹᱜᱩ ᱠᱤ? 10 ᱴᱟᱠᱟ ᱨᱮᱱᱟᱜ ᱯᱩᱱᱭᱟ ᱥᱮ ᱢᱚᱬᱮ ᱜᱚᱴᱟᱝ ᱜᱮ ᱦᱩᱭᱩᱜ ᱠᱟᱱᱟ᱾ 100 ᱨᱮ ᱡᱩᱫᱤ ᱱᱩᱱᱴᱩᱠᱩ ᱩᱱᱟᱹᱜ ᱜᱟᱱ ᱦᱩᱭ ᱠᱟᱱᱟ, ᱠᱟᱹᱴᱤᱡ ᱪᱩᱞᱩᱝ᱾ ᱫᱮᱠᱷᱤ ᱪᱮᱠᱟ ᱵᱩᱡᱷᱟᱹᱜ ᱠᱟᱱᱟ, ᱴᱮᱥᱴᱚᱜᱼᱟ ᱥᱮ ᱵᱟᱝᱟ? ᱵᱮᱥ ᱵᱩᱡᱷᱟᱹᱜ ᱠᱟᱱᱟ? ᱤᱧ ᱫᱚ ᱱᱚᱣᱟ ᱠᱩᱥᱤᱭᱟᱜ ᱜᱤᱭᱟᱹᱧ᱾ ᱴᱮᱥᱴᱤ᱾ ᱟᱨ ᱤᱧ ᱫᱚ ᱵᱟᱝ ᱡᱚᱢᱟᱹᱧ ᱱᱤᱛᱚᱜ ᱫᱚ, ᱱᱤᱛᱚᱜ ᱴᱨᱮᱱ ᱦᱤᱡᱩᱜᱼᱟ ᱱᱟᱦᱟᱜ᱾ ᱵᱤᱴᱤ ᱚᱞᱨᱮᱰᱤ ᱡᱟᱹᱯᱤᱫ ᱦᱩᱭ ᱠᱟᱭ᱾ ᱛᱚ ᱮᱠᱵᱟᱨᱮ ᱴᱨᱮᱱ ᱦᱮᱡ ᱞᱮᱠᱷᱟᱱ ᱴᱨᱮᱱ ᱨᱮ ᱫᱮᱡ ᱠᱟᱛᱮ ᱱᱤᱛᱚᱜ ᱫᱚ ᱥᱮᱱᱚᱜ ᱠᱟᱱᱟ ᱱᱟᱦᱟᱜ ᱢᱟᱢᱚ ᱚᱲᱟᱜ᱾ ᱛᱚ ᱮᱠᱵᱟᱨᱮ ᱢᱟᱢᱚ ᱚᱲᱟᱜ ᱥᱮᱱ ᱠᱟᱛᱮ ᱛᱟᱨᱯᱚᱨ ᱵᱷᱤᱰᱤᱭᱳ ᱟᱹᱞᱤᱧ ᱦᱟᱸᱜ᱾ ᱛᱚ ᱱᱚᱜᱼᱚᱭ ᱯᱷᱟᱭᱱᱟᱞᱤ ᱢᱟᱢᱚ ᱚᱲᱟᱜ ᱨᱮ ᱥᱮᱴᱮᱨ ᱦᱩᱭ ᱠᱟᱱᱟᱞᱮ᱾ ᱟᱨ ᱟᱞᱚᱯᱮ ᱞᱟᱹᱭᱟ, ᱱᱚᱰᱮ ᱢᱤᱫᱴᱟᱝ ᱥᱮᱛᱟ ᱢᱮᱱᱟᱭᱟ ᱟᱨᱠᱤ, ᱢᱟᱱᱮ ᱯᱩᱥᱟ ᱵᱟᱞᱟ᱾ ᱛᱚ ᱩᱱᱤ ᱧᱮᱞᱛᱮ ᱞᱤᱭᱳ᱾ ᱳ ᱢᱟᱭ ᱜᱚᱰ, ᱚᱠᱟᱨᱮ ᱦᱚᱨᱚ ᱠᱟᱭ? ᱳ, ᱚᱸᱰᱮ ᱜᱮ ᱢᱮᱱᱟᱭᱟ᱾ ᱦᱟᱱᱮ, ᱦᱟᱱᱮ᱾ ᱞᱤᱭᱳ᱾ ᱞᱤᱭᱳ, ᱱᱚᱰᱮ ᱦᱤᱡᱩᱜ ᱢᱮ᱾ ᱦᱮᱡ ᱩᱛᱟᱹᱨ ᱮᱱᱟ᱾ ᱞᱤᱭᱳ᱾ ᱤᱱᱴᱨᱳᱰᱤᱭᱩᱥ᱾ ᱦᱤᱡᱩᱜ, ᱦᱤᱡᱩᱜ᱾ ᱞᱤᱭᱳ, ᱱᱚᱰᱮ ᱦᱟᱭ ᱞᱟᱹᱭ ᱢᱮ, ᱦᱟᱭ, ᱦᱟᱭ, ᱦᱟᱭ᱾ ᱦᱟᱭ ᱦᱚᱴᱚᱭ ᱢᱮ᱾ ᱦᱮᱸ, ᱵᱟᱥ, ᱵᱟᱥ, ᱤᱱᱟᱹᱜᱮ, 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 ᱦᱳᱭ, ᱡᱚᱦᱟᱨ, ᱡᱚᱦᱟᱨ ᱜᱮ᱾ ᱪᱟᱞᱟᱜ ᱢᱮ ᱫᱩ, ᱜᱮᱴ ᱟᱣᱩᱴ᱾ ᱦᱮᱸ, ᱦᱩᱭᱱᱟ᱾ ᱡᱚᱦᱟᱨ ᱦᱩᱭ ᱠᱮᱜᱼᱟ᱾ ᱛᱚ ᱱᱩᱭ ᱞᱤᱭᱳ ᱟᱹᱰᱤ ᱫᱤᱱ ᱯᱚᱨᱮ ᱧᱮᱞ ᱠᱮᱫᱤᱧ, ᱟᱹᱰᱤ ᱫᱤᱱ ᱯᱚᱨᱮ ᱧᱮᱞ ᱠᱮᱫᱤᱧ, ᱛᱚ ᱤᱧ ᱦᱚᱸ ᱯᱩᱨᱟᱹ ᱵᱚᱛᱚᱨ ᱩᱛᱟᱹᱨ ᱮᱱᱟᱹᱧ᱾ ᱮᱠ ᱛᱚ ᱵᱤᱴᱤ ᱢᱮᱱᱟᱭᱟ, ᱢᱟᱱᱮ ᱯᱩᱨᱟᱹ ᱢᱟᱱᱮ ᱤᱧ ᱫᱚ ᱚᱞᱨᱮᱰᱤ ᱠᱟᱞᱟ ᱡᱟᱢᱩᱱ ᱮᱢ ᱦᱩᱭ ᱟᱠᱟᱫᱤᱧᱟ ᱠᱚ᱾ ᱚ ᱦᱚᱸ, ᱯᱩᱨᱟᱹ ᱢᱟᱱᱮ ᱪᱮᱛᱟᱱ ᱨᱮ ᱫᱮᱡᱚᱜ ᱠᱟᱱᱟ, ᱧᱮᱞ ᱛᱟᱵᱚᱱ ᱯᱮ᱾ ᱯᱩᱨᱟᱹ ᱥᱩᱨ ᱨᱮ ᱦᱮᱡ ᱩᱛᱟᱹᱨᱚᱜ ᱠᱟᱱᱟ᱾ ᱱᱩᱭ ᱫᱚ ᱮᱠᱪᱩᱭᱮᱞᱤ ᱱᱚᱣᱟ ᱫᱚ ᱥᱴᱨᱤᱴ ᱰᱚᱜᱽ ᱠᱟᱱᱟᱭ, ᱠᱤᱱᱛᱩ ᱱᱩᱠᱩ ᱦᱩᱰᱤᱧ ᱠᱷᱚᱱ ᱜᱮ ᱯᱩᱥᱟᱹ ᱟᱠᱟᱫᱮᱭᱟ ᱠᱚ ᱱᱟ, ᱟᱫᱚ ᱚᱲᱟᱜ ᱨᱮᱱ ᱰᱚᱜᱽ ᱵᱮᱱᱟᱣ ᱟᱠᱟᱱᱟ᱾ ᱳ ᱢᱟᱢ, ᱮᱭ, ᱚᱱᱟ ᱫᱚ ᱵᱟᱠᱚ ᱡᱚᱢᱟ ᱠᱚ᱾ ᱱᱩᱭ ᱡᱚᱢ ᱜᱮᱭᱟ ᱱᱚᱣᱟ ᱠᱚ? ᱚᱱᱠᱟ ᱫᱚ ᱟᱞᱚᱢ ᱞᱟᱹᱭᱟ, ᱚᱱᱠᱟ ᱞᱟᱹᱭ ᱢᱮ ᱟᱡᱤᱡ ᱜᱤᱫᱽᱨᱟᱹ ᱠᱟᱱᱟᱭ᱾ ᱚᱠᱚᱭ? ᱱᱩᱭ᱾ ᱤᱧ ᱛᱮ ᱵᱷᱟᱭ ᱠᱟᱱᱟᱭ᱾ ᱵᱷᱟᱭ ᱠᱟᱱ ᱛᱟᱭᱟ᱾ ᱚ, ᱵᱚᱭᱦᱟ ᱠᱟᱱᱟ ᱠᱤ? ᱦᱳᱭ᱾ ᱛᱟᱦᱞᱮ ᱟᱢᱤᱡ ᱚᱠᱚᱭ ᱠᱟᱱᱟᱭ? ᱤᱨᱤᱞ ᱠᱚᱲᱟ ᱠᱟᱱ ᱛᱟᱢᱟᱭ᱾ ᱫᱩ ᱪᱟᱞᱟᱜ ᱢᱮ᱾ ᱮᱭ! ᱯᱟᱴᱷᱤ ᱢᱮ᱾ ᱩᱱᱤᱭᱟᱜ ᱯᱨᱟᱭᱳᱨᱤᱴᱤ ᱡᱟᱹᱥᱛᱤ᱾ আমি ᱛᱟᱦᱞᱮ ᱜᱤᱫᱽᱨᱟᱹ᱾ ᱩᱱᱤᱭᱟᱜ ᱯᱨᱟᱭᱳᱨᱤᱴᱤ ᱡᱟᱹᱥᱛᱤ ᱜᱮᱭᱟ᱾ ᱦᱮᱸ᱾ ᱪᱮᱸᱜᱷᱟ ᱤᱫᱤ ᱛᱮ ᱪᱷᱟᱫᱽ ᱨᱮ ᱪᱟᱞᱟᱜ ᱯᱟᱹᱴᱤ ᱵᱤᱸᱫᱩ᱾ ᱡᱤᱞ ᱪᱚᱸᱫᱟ ᱠᱟᱜ ᱠᱚ, ᱯᱚᱨᱮᱨ ᱫᱤᱱ ᱡᱤᱞ ᱢᱮᱱᱟᱜ ᱜᱮᱭᱟ, ᱴᱷᱤᱠ ᱜᱮᱭᱟ? ᱤᱧ ᱪᱟᱞᱟᱜ ᱛᱮᱞᱤᱧ, ᱢᱟ, ᱱᱚᱣᱟ ᱡᱤᱞ ᱫᱚ ᱤᱧᱟᱹᱜ ᱛᱚ? ᱟᱢᱟᱜ ᱠᱚᱫᱚ ᱵᱟᱝ ᱠᱟᱱᱟ, ᱞᱤᱭᱳᱣᱟᱜ ᱠᱟᱱᱟ᱾ ᱢᱟᱱᱮ ᱟᱢ ᱠᱷᱚᱱᱟᱜ ᱡᱟᱹᱥᱛᱤ ᱴᱨᱤᱴᱢᱮᱱᱴ ᱧᱟᱢᱮ᱾ ᱢᱟᱱᱮ ᱟᱵᱟᱨ ᱱᱚᱝᱠᱟ ᱦᱩᱭᱩᱜ ᱜᱮᱭᱟ ᱡᱮ ᱡᱤᱞ ᱢᱮᱱᱟᱜᱼᱟ, ᱦᱮᱸ? ᱟᱢ ᱚᱨᱫᱷᱮᱠ, ᱞᱤᱭᱳ ᱚᱨᱫᱷᱮᱠ᱾ 50-50᱾ ᱤᱧ ᱚᱨᱫᱷᱮᱠ, ᱞᱤᱭᱳ ᱚᱨᱫᱷᱮᱠ᱾ ᱛᱤᱱᱟᱹᱜ ᱯᱨᱟᱭᱳᱨᱤᱴᱤ ᱢᱮᱱᱟᱜᱼᱟ᱾ ᱱᱚᱝᱠᱟ ᱤᱨᱤᱞ ᱠᱚᱲᱟ ᱧᱟᱢ ᱠᱚᱣᱟᱹᱧ? ᱚᱱᱟ ᱜᱮ ᱤᱨᱤᱞ ᱠᱚᱲᱟ ᱞᱟᱹᱜᱤᱫ ᱪᱮᱥ ᱵᱟᱢ ᱠᱚᱨᱟᱭᱟ? ᱟᱢ ᱫᱚ ᱪᱷᱟᱫᱽ ᱨᱮ ᱪᱟᱞᱟᱣ ᱠᱟᱛᱮ ᱯᱟᱹᱴᱤ ᱟᱹᱜᱩᱭ ᱢᱮ᱾ ᱠᱚᱨᱟᱣ ᱦᱩᱭᱩᱜᱼᱟ ᱛᱟᱦᱞᱮ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱦᱚᱸ ᱯᱩᱨᱟᱹ ᱦᱮᱡ ᱠᱟᱛᱮ ᱜᱤᱛᱤᱡ ᱩᱛᱟᱹᱨ ᱟᱠᱟᱱᱟ᱾ ᱛᱚ ᱱᱚᱜᱼᱚᱭ ᱟᱞᱮ ᱱᱤᱛᱚᱜ ᱠᱟᱹᱴᱤᱡ ᱯᱷᱨᱮᱥ ᱵᱟᱲᱟ ᱠᱟᱛᱮ, ᱤᱧ ᱦᱚᱸ ᱛᱩᱯᱩᱭᱱᱟᱹᱧ ᱡᱷᱚᱛᱚ ᱜᱮ᱾ ᱯᱷᱨᱮᱥ ᱵᱟᱲᱟ ᱠᱟᱛᱮ ᱠᱟᱹᱴᱤᱡ ᱫᱩᱲᱩᱵ ᱟᱠᱟᱱᱟᱞᱮ ᱱᱟᱦᱟᱜ, ᱟᱨ ᱱᱚᱜᱼᱚᱭ ᱵᱷᱟᱹᱵᱤ ᱫᱤᱱ ᱵᱚᱦᱚᱜ ᱫᱟᱭ, ᱠᱤᱱᱛᱩ ᱟᱯᱮ ᱥᱟᱣᱟᱨ ᱨᱮ ᱫᱟᱜ ᱚᱱᱟ ᱢᱮᱥᱤᱱ ᱠᱷᱟᱨᱟᱯ ᱟᱠᱟᱱᱟ ᱥᱮ? ᱦᱳᱭ᱾ ᱚᱠᱚᱭ ᱵᱟᱠᱚ ᱤᱭᱩᱡᱽ ᱜᱮᱭᱟ ᱚᱱᱟ ᱫᱚ᱾ ᱚᱱᱟ ᱢᱮᱥᱤᱱ ᱠᱷᱟᱨᱟᱯ ᱞᱮ ᱤᱧ ᱦᱚᱸ ᱵᱟᱝ, ᱚᱸᱰᱮ ᱤᱭᱟᱹ ᱠᱟᱱᱟ, ᱠᱷᱩᱞᱟᱹ ᱠᱟᱛᱮ ᱯᱷᱟᱨᱪᱟ ᱚᱠᱚᱭ ᱦᱚᱸ ᱵᱟᱠᱚ ᱤᱭᱩᱡᱽ ᱜᱮᱭᱟ ᱛᱚ᱾ ᱚᱱᱟ ᱠᱷᱟᱹᱛᱤᱨ ᱛᱮ ᱚᱱᱟ ᱡᱮᱢ ᱪᱟᱵᱟ ᱟᱠᱟᱱᱟ᱾ ᱛᱚ ᱦᱳᱭ ᱠᱟᱹᱴᱤᱡ ᱡᱚᱢᱮᱜᱼᱟ ᱞᱮ ᱱᱤᱛᱚᱜ, ᱱᱚᱜᱼᱚᱭ ᱧᱮᱞ ᱛᱟᱵᱚᱱ ᱯᱮ᱾ ᱤᱧ ᱫᱚ ᱪᱤᱨᱟ ᱵᱷᱟᱡᱟ ᱟᱨ ᱱᱩᱭ ᱫᱚ ᱰᱟᱞᱢᱩᱴ ᱥᱮ ᱪᱮᱫ ᱠᱟᱱᱟ ᱱᱚᱣᱟ ᱫᱚ? ᱰᱟᱞᱢᱩᱴ ᱜᱮ ᱞᱟᱹᱭ ᱜᱮᱭᱟ ᱠᱚ᱾ ᱢᱩᱝ ᱰᱟᱞ᱾ ᱟᱨ ᱱᱩᱭ ᱦᱚᱸ ᱢᱤᱫᱴᱟᱝ ᱱᱚᱱᱛᱮ ᱨᱮ᱾ ᱟᱨ ᱟᱢ ᱫᱚ? ᱤᱧ ᱫᱚ ᱰᱷᱟᱭ? ᱡᱚᱢ ᱦᱩᱭᱩᱜᱼᱟ᱾ ᱥᱮ ᱪᱮᱫ ᱡᱚᱢ ᱠᱮᱜᱼᱟᱢ? ᱤᱧ ᱫᱚ ᱠᱟᱞᱟ ᱡᱟᱢᱩᱱ᱾ ᱠᱟᱞᱟ ᱡᱟᱢᱩᱱ᱾ ᱥᱟᱶᱛᱮ ᱥᱚᱱᱫᱮᱥ᱾ ᱠᱟᱞᱟ ᱡᱟᱢᱩᱱ ᱥᱚᱱᱫᱮᱥ ᱠᱚ ᱡᱚᱢ ᱟᱹᱜᱩ ᱠᱟᱜᱼᱟ, ᱛᱚ ᱟᱞᱮ ᱫᱚ ᱱᱚᱣᱟ ᱡᱚᱢ ᱮᱫᱟ᱾ ᱡᱷᱟᱞᱢᱩᱲᱤ ᱫᱚᱠᱟᱱᱮ ᱵᱟᱹᱭᱥᱟᱹᱣ ᱜᱟᱯᱟ, ᱜᱟᱯᱟ᱾ ᱜᱟᱯᱟ ᱫᱚ 9 ᱟᱜᱚᱥᱴ ᱨᱮ ᱱᱚᱰᱮ 5 ᱵᱟᱡᱮ ᱠᱚ ᱦᱩᱭᱩᱜᱼᱟ ᱥᱮ ᱪᱮᱫ? ᱦᱮᱸ, ᱥᱟᱱᱛᱟᱲ ᱦᱳᱭ, ᱱᱚᱝᱠᱟ ᱜᱮ ᱛᱟᱦᱮᱸ ᱞᱮᱱᱟ ᱢᱤᱫᱴᱮᱱ ᱦᱩᱰᱤᱧ ᱥᱟ ᱵᱷᱤᱰᱤᱭᱳ᱾ ᱫᱮᱠᱷᱟ ᱠᱮᱫ ᱯᱮᱭᱟᱞᱮ, ᱠᱟᱹᱴᱤᱡ ᱪᱩᱞᱩᱝ ᱥᱟᱨᱯᱨᱟᱭᱤᱡᱽ ᱮ ᱠᱟᱱ ᱛᱟᱦᱮᱱᱟᱞᱮ, ᱠᱤᱱᱛᱩ ᱩᱱᱤ ᱫᱚ ᱢᱟᱲᱟᱝ ᱠᱷᱚᱱ ᱜᱮ ᱵᱟᱲᱟᱭ ᱞᱮᱫᱼᱟᱭ᱾ ᱟᱨ ᱪᱚᱞᱚ, ᱩᱱᱤ ᱦᱚᱸ ᱟᱹᱰᱤ ᱨᱟᱹᱥᱠᱟᱹ ᱵᱩᱡᱷᱟᱹᱣᱮᱱᱟ ᱟᱨ ᱟᱹᱞᱤᱧ ᱦᱚᱸ ᱟᱹᱰᱤ ᱨᱟᱹᱥᱠᱟᱹ ᱵᱩᱡᱷᱟᱹᱣ ᱠᱮᱫᱼᱟ ᱞᱤᱧ ᱡᱮ ᱪᱟᱞᱟᱣ ᱞᱮᱱᱟᱞᱤᱧ, ᱵᱟᱠᱷᱟᱱ ᱟᱹᱰᱤ ᱫᱤᱱ ᱯᱚᱨᱮ ᱱᱮᱰᱟ ᱱᱮᱰᱟ ᱛᱮ ᱞᱟᱥᱴ ᱨᱮ ᱱᱤᱛᱚᱜ ᱡᱮ ᱪᱟᱞᱟᱜ ᱠᱟᱱᱟᱞᱤᱧ᱾ ᱵᱟᱯᱞᱟ ᱯᱚᱨᱮ ᱱᱚᱣᱟ ᱫᱚ ᱯᱷᱟᱥᱴ ᱴᱟᱭᱤᱢ ᱪᱟᱞᱟᱜ ᱠᱟᱱᱟᱞᱤᱧ ᱟᱠᱚ ᱚᱲᱟᱜ ᱟᱨ ᱢᱤᱫ ᱡᱚᱠᱷᱟ, ᱵᱟᱠᱷᱟᱱ ᱫᱚ ᱵᱟᱹᱞᱤᱧ ᱪᱟᱞᱟᱣ ᱞᱮᱱᱟᱞᱤᱧ᱾ ᱟᱨ ᱡᱟᱭᱦᱳᱠ, ᱵᱟᱹᱵᱩ ᱵᱟᱦᱟᱱᱟ ᱨᱮᱜᱮ ᱪᱟᱞᱟᱣ ᱮᱱᱟᱞᱤᱧ᱾ ᱱᱚᱰᱮ ᱱᱤᱛᱚᱜ ᱱᱟᱦᱟᱜ ᱢᱟᱢᱚ ᱦᱚᱧᱦᱟᱨᱤᱧ ᱛᱟᱠᱚ ᱚᱲᱟᱜ ᱨᱮ ᱦᱮᱡ ᱟᱠᱟᱱᱟᱞᱮ᱾ ᱟᱨ ᱱᱩᱠᱤᱱ ᱢᱟ ᱦᱮᱡ ᱠᱟᱛᱮ ᱞᱟᱸᱜᱟ ᱦᱩᱭᱱᱟ ᱠᱤᱱ ᱱᱟᱦᱤ᱾ ᱟᱨ ᱩᱱᱠᱤᱱᱟᱜ ᱫᱚ ᱟᱨ ᱫᱟᱲᱮ ᱵᱟᱹᱪᱩᱜ, ᱩᱱᱠᱤᱱ ᱫᱚ ᱚᱞᱨᱮᱰᱤ ᱡᱟᱹᱯᱤᱫ ᱦᱩᱭ ᱟᱠᱟᱫ ᱠᱤᱱ ᱱᱟᱦᱟᱜ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱱᱟᱦᱟᱜ ᱱᱚᱰᱮ ᱜᱮ ᱱᱟᱦᱟᱜ ᱢᱮᱱᱟᱜ ᱞᱤᱧᱟ ᱱᱟᱦᱟᱜ, ᱵᱟᱝ ᱵᱟᱲᱟᱭ ᱛᱤᱱᱟᱹᱜ ᱫᱤᱱ ᱱᱟᱦᱟᱜ ᱛᱟᱦᱮᱱᱟᱞᱮ᱾ ᱩᱱᱤ ᱵᱩᱲᱦᱤ ᱠᱟᱹᱴᱤᱡ ᱪᱩᱞᱩᱝ ᱫᱮᱠᱷᱟ ᱟᱯᱮ ᱠᱟᱱ ᱛᱟᱦᱮᱱᱤᱧ ᱡᱮ ᱩᱱᱤ ᱦᱚᱲᱢᱚ ᱦᱚᱸ ᱠᱷᱟᱨᱟᱯ ᱟᱠᱟᱱ ᱛᱟᱭᱟ ᱟᱨ ᱠᱟᱹᱴᱤᱡ ᱪᱩᱞᱩᱝ ᱩᱭᱦᱟᱹᱨ ᱦᱚᱸ ᱵᱟᱭ ᱩᱭᱦᱟᱹᱨ ᱫᱟᱲᱮᱭᱟᱜ ᱠᱟᱱᱟᱭ᱾ ᱤᱧ ᱢᱟ ᱵᱟᱭ ᱩᱭᱦᱟᱹᱨ ᱟᱠᱟᱫᱤᱧᱟᱭ᱾ ᱴᱳᱴᱟᱞᱤ ᱤᱧ ᱥᱟᱞᱟᱜ ᱢᱟ ᱨᱚᱲ ᱵᱟᱭ ᱨᱚᱲ ᱞᱮᱭᱟ, ᱛᱚ ᱵᱩᱡᱷᱟᱹᱣ ᱧᱟᱢᱚᱜ ᱠᱟᱱᱟ ᱡᱮ ᱩᱱᱤ ᱟᱹᱰᱤ ᱵᱚᱭᱮᱥ ᱤᱫᱤᱭᱮᱱᱟ ᱛᱚ᱾ ᱛᱚ ᱴᱷᱤᱠ ᱜᱮᱭᱟ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱫᱮᱠᱷᱤ ᱜᱟᱱᱚᱜ ᱠᱷᱟᱱ ᱫᱚ ᱱᱟ ᱩᱱᱤ ᱥᱟᱞᱟᱜ ᱵᱟᱨᱭᱟ ᱯᱮᱭᱟ ᱢᱤᱫᱴᱤᱡ ᱥᱢᱨᱩᱛᱤ ᱵᱮᱱᱟᱣᱟᱞᱤᱧ, ᱟᱨ ᱪᱮᱠᱟ ᱵᱮᱱᱟᱣᱟᱞᱤᱧ ᱱᱟ ᱚᱱᱟ ᱠᱚ ᱱᱟᱦᱟᱜ ᱱᱤᱦᱟᱹᱛᱤ ᱥᱮᱭᱟᱨ ᱯᱮᱭᱟᱞᱤᱧ᱾ ᱛᱚ ᱛᱮᱦᱮᱧ ᱞᱟᱹᱜᱤᱫ ᱫᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱥᱟᱹᱜᱩᱱ ᱧᱤᱫᱟᱹ, ᱵᱟᱭ ᱵᱟᱭ, ᱴᱟᱴᱟ᱾